ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ ᱛᱟᱵᱚᱱ᱾ ᱥᱟᱹᱜᱩᱱ ᱫᱟᱨᱟᱢ ᱱᱚᱣᱟ ᱵᱷᱤᱰᱤᱭᱳ ᱪᱮᱱᱮᱞ ᱛᱮ, ᱟᱯᱮ ᱠᱚ ᱥᱚᱢᱤᱨ ᱴᱩᱰᱩ ᱵᱞᱚᱜ ᱪᱮᱱᱮᱞ ᱛᱮ᱾ ᱛᱚᱵᱮ ᱵᱚᱭᱦᱟ ᱠᱚ, ᱥᱟᱹᱜᱩᱱ ᱥᱮᱛᱟᱜ ᱫᱚ ᱵᱟᱹᱧ ᱢᱮᱛᱟ ᱯᱮᱭᱟ, ᱪᱤᱠᱟᱹᱛᱮ ᱥᱮᱛᱟᱜ ᱵᱮᱲᱟ ᱫᱚ ᱱᱤᱛᱚᱝ ᱫᱚ ᱵᱟᱝ ᱠᱟᱱᱟ, ᱟᱹᱭᱩᱵᱚᱜ ᱪᱮᱛᱟᱱ ᱨᱮ᱾ ᱛᱮᱦᱮᱧ ᱮᱱᱟᱝ ᱠᱷᱚᱱ ᱵᱷᱤᱰᱤᱭᱳ ᱜᱮ ᱵᱟᱵᱚ ᱵᱮᱱᱟᱣ ᱞᱮᱜᱼᱟ, ᱟᱫᱚ ᱵᱷᱟᱹᱵᱤᱭᱮᱫ ᱛᱟᱦᱮᱸᱫ ᱵᱚ ᱛᱮᱦᱮᱧ ᱫᱚ ᱵᱟᱵᱚ ᱵᱮᱱᱟᱣᱟ ᱢᱮᱱᱛᱮ᱾ ᱟᱫᱚ ᱟᱨᱦᱚᱸ ᱢᱮᱱᱮᱫᱼᱟ ᱫᱤᱱ ᱦᱤᱞᱳᱜ ᱵᱚ ᱵᱮᱱᱟᱣᱮᱫᱼᱟ, ᱪᱮᱫᱟᱜ ᱛᱮᱦᱮᱧ ᱫᱚᱵᱚᱱ ᱟᱸᱜᱟᱭᱟ, ᱪᱚᱞᱚ ᱢᱤᱫᱴᱤᱡ ᱵᱚ ᱵᱮᱱᱟᱣ ᱜᱮᱭᱟ᱾ ᱟᱫᱚ ᱵᱚᱭᱦᱟ ᱠᱚ, ᱱᱤᱛᱚᱝ ᱵᱚ ᱚᱰᱚᱠ ᱟᱠᱟᱱᱟ, ᱟᱞᱮ ᱥᱩᱨ ᱨᱮ ᱦᱩᱭᱩᱜᱼᱟ ᱯᱚᱰᱷᱭᱟ ᱦᱟᱴ᱾ ᱯᱚᱰᱷᱭᱟ ᱦᱟᱴ ᱵᱚ ᱚᱰᱚᱠ ᱟᱠᱟᱱᱟ, ᱟᱹᱭᱩᱵ ᱟᱹᱭᱩᱵ ᱵᱮᱲᱟ ᱦᱩᱭᱩᱜᱼᱟ ᱱᱚᱰᱮ ᱫᱚ᱾ ᱤᱱᱟᱹ 3ᱴᱟ 4ᱴᱟ ᱠᱚᱨᱮ ᱠᱷᱚᱱ ᱦᱟᱴ ᱵᱟᱥᱟᱜᱼᱟ, ᱦᱩᱰᱤᱧ ᱫᱷᱟᱨᱟ ᱦᱟᱴ ᱠᱟᱱᱟ᱾ ᱟᱫᱚ ᱯᱚᱨᱤᱵᱟᱨ ᱠᱚ ᱚᱲᱟᱜ ᱨᱮ ᱵᱟᱹᱱᱩᱜ ᱟᱹᱱᱤᱡ, ᱮᱱᱠᱷᱟᱱ ᱟᱫᱚ ᱵᱚ ᱢᱮᱱᱮᱫᱼᱟ ᱦᱟᱯᱮ ᱫᱟᱬᱟ ᱵᱟᱲᱟ ᱟᱹᱜᱩ ᱞᱮᱜᱮ ᱵᱚ, ᱚᱲᱟᱜ ᱨᱮᱠᱚ ᱢᱮᱱᱮᱫᱼᱟ ᱯᱚᱨᱤᱵᱟᱨ ᱠᱚ ᱵᱟᱹᱱᱩᱜ ᱟᱹᱱᱤᱡ, ᱮᱱᱠᱷᱟᱱ ᱪᱚᱞᱚ ᱫᱟᱬᱟ ᱵᱟᱲᱟ ᱟᱹᱜᱩ ᱞᱮᱜᱮ ᱵᱚ᱾ ᱠᱚᱵᱤ ᱠᱚ ᱨᱮᱦᱚᱸ ᱪᱮᱫ ᱠᱚ ᱧᱟᱢᱚᱜ ᱠᱟᱱᱟ ᱥᱚᱥᱛᱟ ᱫᱷᱟᱨᱟ, ᱚᱱᱟ ᱠᱚᱵᱚ ᱟᱹᱜᱩᱭᱟ᱾ ᱟᱫᱚ ᱟᱹᱜᱩ ᱦᱩᱭᱩᱜᱼᱟ ᱱᱟᱦᱟᱜ᱾ ᱛᱚᱵᱮ ᱫᱮᱞᱟ ᱵᱚ ᱪᱟᱞᱟᱣ ᱩᱛᱟᱹᱨ ᱞᱮᱱ ᱜᱮᱵᱚ᱾ ᱚᱦᱚ, ᱦᱟᱯᱮ ᱵᱮᱜᱽ ᱢᱟ ᱛᱟᱵᱚ ᱵᱟᱹᱧ ᱟᱹᱜᱩ ᱟᱠᱟᱫ ᱫᱚ᱾ ᱮ ᱵᱤᱴᱤ, ᱢᱟᱥᱮ ᱵᱮᱜᱽ ᱟᱹᱜᱩᱭ ᱢᱮ᱾ ᱵᱮᱜᱽ ᱢᱮᱱᱟᱜᱼᱟ ᱪᱮ? ᱵᱟᱠᱷᱟᱱ ᱱᱚᱰᱮ ᱨᱮᱦᱚᱸ, ᱱᱚᱰᱮ ᱢᱮᱱᱟᱜ ᱠᱷᱟᱱ ᱱᱚᱰᱮ ᱚᱱᱟ ᱪᱮᱭᱟᱨ ᱨᱮ᱾ ᱚᱠᱟᱨᱮ ᱪᱮᱭᱟᱨ ᱨᱮ ᱢᱮᱱᱟᱜᱼᱟ? ᱱᱚᱰᱮ ᱢᱮᱱᱟᱜᱼᱟ᱾ ᱱᱚᱰᱮ ᱢᱮᱱᱟᱜᱼᱟ, ᱛᱟᱦᱮᱱᱚᱜ ᱛᱚᱵᱮ ᱠᱷᱟᱱᱤᱧ ᱧᱟᱢᱟ ᱱᱟᱦᱟᱜ᱾ ᱟᱫᱚ ᱡᱚᱜ ᱢᱮ᱾ ᱴᱷᱤᱠ ᱜᱮ, ᱫᱮᱞᱟ ᱵᱚ ᱵᱮᱜᱽ ᱠᱚ ᱥᱟᱵ ᱠᱟᱛᱮ ᱵᱚ ᱪᱟᱞᱟᱣ ᱞᱮᱱ ᱜᱮ, ᱟᱨ ᱱᱤᱛᱚᱝ ᱱᱟᱦᱟᱜ ᱥᱤᱫᱷᱟᱹ ᱵᱚ ᱧᱟᱯᱟᱢᱟ ᱯᱚᱲᱮ ᱦᱟᱴ ᱨᱮ ᱩᱛᱟᱹᱨ᱾ ᱪᱚᱞᱚ ᱥᱮᱱ ᱞᱮᱱ ᱜᱮᱵᱚ᱾ ᱨᱮ ᱥᱩᱡᱤ ᱟᱨ ᱯᱚᱨᱤᱵᱟᱨ ᱪᱮᱫ ᱠᱚᱧ ᱟᱹᱜᱩᱭᱟ? ᱯᱚᱨᱤᱵᱟᱨ ᱪᱮᱫ ᱠᱚ ᱧᱮᱞ ᱠᱟᱛᱮ᱾ ᱪᱮᱫ ᱠᱚᱠᱚ ᱚᱰᱚᱠ ᱟᱠᱟᱫ, ᱡᱟᱦᱟᱸ ᱠᱚ ᱚᱰᱚᱠ ᱟᱠᱟᱫ ᱡᱚᱛᱚᱧ ᱟᱹᱜᱩᱭᱟ᱾ ᱛᱚ ᱵᱚᱭᱦᱟ ᱠᱚ, ᱱᱚᱜᱼᱚᱭ ᱯᱚᱲᱮᱦᱟ ᱦᱟᱴ ᱵᱚ ᱥᱮᱴᱮᱨᱮᱱᱟ᱾ ᱱᱚᱜᱼᱚᱭ ᱟᱹᱭᱩᱵᱚᱜ ᱪᱮᱛᱟᱱ ᱨᱮ ᱱᱚᱣᱟ ᱯᱟᱹᱪᱷᱞᱟᱹ ᱯᱟᱥᱴᱟ ᱨᱮ ᱱᱚᱜᱼᱚᱭ ᱛᱟᱵᱚ ᱧᱮᱞ ᱠᱚᱢᱟ᱾ ᱟᱨ ᱩᱱᱤ ᱫᱚ ᱛᱟᱵᱚ ᱟᱵᱚ ᱦᱤᱞᱤ ᱦᱚᱲ ᱠᱟᱱᱟᱭ, ᱠᱤᱨᱤᱧ ᱵᱟᱲᱟ ᱦᱩᱭ ᱜᱚᱫ ᱠᱮᱜᱼᱟᱭ ᱯᱟᱞᱮᱱᱚᱜ᱾ ᱟᱢ ᱫᱚᱢ ᱠᱤᱨᱤᱧ ᱵᱟᱲᱟ ᱜᱚᱫ ᱠᱮᱜᱼᱟ? ᱠᱤᱨᱤᱧ ᱵᱟᱲᱟ ᱟᱠᱟᱫᱟᱹᱧ᱾ ᱦᱚᱸ, ᱱᱩᱭ ᱫᱚ ᱱᱚᱰᱮᱱᱤᱡ ᱜᱮ᱾ ᱱᱚᱜᱼᱚᱭ ᱥᱟᱭᱠᱮᱞ ᱠᱚᱛᱤᱧ ᱢᱮᱱᱟᱜᱼᱟ, ᱥᱟᱭᱠᱮᱞ ᱨᱮᱱᱟᱜ ᱪᱟᱹᱵᱤᱧ ᱞᱟᱜᱟᱣᱟ ᱟᱨᱤᱧ ᱪᱟᱞᱟᱜᱼᱟ᱾ ᱠᱤᱨᱤᱧ ᱪᱮᱢ ᱦᱮᱡ ᱟᱠᱟᱱᱟ, ᱟᱹᱠᱷᱨᱤᱧ ᱮᱢ ᱦᱮᱡ ᱟᱠᱟᱱᱟ? ᱠᱤᱨᱤᱧ ᱠᱚ, ᱟᱹᱠᱷᱨᱤᱧ ᱠᱚ᱾ ᱚ ᱦᱚᱸ᱾ ᱱᱩᱭ ᱫᱚ ᱱᱚᱰᱮᱱᱤᱡ ᱜᱮ ᱛᱟᱵᱚ, ᱯᱚᱲᱮᱦᱟ ᱨᱤᱱᱤᱡ ᱦᱤᱞᱤ ᱦᱚᱲ ᱠᱟᱱᱟᱭ᱾ ᱛᱚ ᱱᱚᱜᱼᱚᱭ ᱛᱟᱵᱚ ᱯᱚᱲᱮᱦᱟ ᱦᱟᱴ ᱧᱮᱞ ᱢᱟ᱾ ᱱᱤᱱᱟᱹᱜ ᱥᱮᱬᱟ ᱦᱩᱰᱤᱧ ᱫᱷᱟᱨᱟ ᱜᱮ, ᱟᱹᱰᱤ ᱫᱚ ᱵᱟᱭ ᱥᱮᱬᱟᱦᱟ᱾ ᱟᱵᱚ ᱱᱚᱣᱟ ᱮᱨᱤᱭᱟ ᱨᱮᱫᱚ ᱱᱚᱛᱮ ᱢᱟᱨᱟᱝ ᱫᱷᱟᱨᱟ ᱦᱟᱴ ᱫᱚ ᱢᱮᱱᱟᱜᱼᱟ ᱵᱟᱫᱟᱢ ᱦᱟᱴ, ᱡᱟᱦᱟᱸ ᱪᱮ ᱨᱚᱵᱤᱵᱟᱨ ᱫᱤᱱ ᱦᱩᱭᱩᱜᱼᱟ, ᱟᱨ ᱱᱚᱛᱮ ᱦᱩᱭᱩᱜᱼᱟ, ᱢᱚᱝᱜᱚᱞᱵᱟᱨ ᱫᱤᱱ ᱦᱩᱭᱩᱜᱼᱟ ᱡᱳᱥᱤᱯᱩᱨ ᱦᱟᱴ, ᱟᱨ ᱱᱚᱛᱮ ᱦᱟᱴ ᱵᱟᱫᱽᱲᱟ ᱦᱟᱴ ᱦᱩᱭᱩᱜᱼᱟ, ᱚᱱᱟ ᱫᱚ ᱵᱩᱫᱷᱵᱟᱨ ᱫᱤᱱ᱾ ᱟᱨ ᱱᱚᱰᱮ ᱫᱚ ᱦᱩᱭᱩᱜᱼᱟ ᱜᱩᱨᱩᱵᱟᱨ ᱫᱤᱱ ᱦᱩᱰᱤᱧ ᱫᱷᱟᱨᱟ ᱦᱟᱴ ᱜᱮ᱾ ᱟᱫᱚ ᱥᱮᱫᱟᱭ ᱫᱚᱠᱚ ᱢᱮᱱᱟ ᱪᱮᱞᱮᱱ ᱱᱚᱣᱟ ᱵᱟᱫᱟᱢᱯᱟ ᱦᱟᱴ, ᱡᱟᱦᱟᱸ ᱪᱮ ᱨᱚᱵᱤᱵᱟᱨ ᱫᱤᱱ ᱦᱩᱭᱩᱜᱼᱟ, ᱚᱱᱟ ᱦᱟᱴ ᱫᱚ ᱱᱚᱰᱮ ᱦᱩᱭᱩᱜ ᱛᱟᱦᱮᱸᱫ ᱟᱹᱰᱤ ᱥᱮᱫᱟᱭ ᱫᱷᱟᱨᱟ᱾ ᱥᱟᱹᱨᱤ ᱥᱮ ᱠᱷᱟᱹᱞᱤ ᱮᱱᱛᱮᱫ ᱢᱮᱱᱟᱠᱚ, ᱵᱟᱝ ᱫᱚ ᱥᱟᱹᱨᱤ ᱜᱮ ᱵᱟᱝᱠᱷᱟᱱ ᱮᱲᱮ ᱫᱚ ᱵᱟᱠᱚ ᱢᱮᱱᱟ᱾ ᱛᱚ ᱱᱤᱛᱚᱝ ᱫᱚ ᱱᱚᱰᱮ ᱫᱚ ᱜᱩᱨᱩᱵᱟᱨ ᱦᱩᱭᱩᱜ ᱠᱟᱱᱟ, ᱟᱨ ᱡᱟᱦᱟᱸ ᱨᱚᱵᱤᱵᱟᱨ ᱫᱤᱱ ᱱᱚᱰᱮ ᱦᱟᱴ ᱦᱩᱭᱩᱜ ᱛᱟᱦᱮᱸᱫ, ᱚᱱᱟ ᱨᱚᱵᱤᱵᱟᱨ ᱫᱤᱱ ᱫᱚ ᱵᱟᱫᱟᱢᱯᱟ ᱦᱟᱴ ᱠᱚ ᱩᱪᱟᱹᱲ ᱠᱮᱜᱼᱟ᱾ ᱟᱨ ᱵᱟᱫᱟᱢᱯᱟ ᱦᱟᱴ ᱫᱚ ᱛᱟᱵᱚᱱ ᱱᱚᱰᱮ ᱠᱷᱚᱱ ᱦᱚᱸ ᱥᱩᱨ ᱜᱮᱭᱟ, ᱟᱹᱰᱤ ᱫᱚ ᱵᱟᱭ ᱥᱟᱺᱜᱤᱧᱟ᱾ ᱛᱚ ᱪᱚᱞᱚ, ᱟᱹᱰᱤ ᱫᱚ ᱵᱟᱵᱚ ᱵᱷᱟᱥᱚᱬᱟ, ᱠᱟᱹᱴᱤᱡ ᱫᱮᱞᱟ ᱵᱚ ᱠᱤᱨᱤᱧ ᱵᱟᱲᱟ ᱞᱮᱜᱮ ᱵᱚ᱾ ᱜᱚᱲᱚᱢ ᱵᱩᱲᱦᱤ, ᱪᱮᱫ ᱠᱚᱢ ᱟᱹᱜᱩ ᱟᱠᱟᱫᱼᱟ? ᱱᱚᱜᱼᱚ ᱱᱚᱣᱟ ᱟᱲᱟᱜ ᱵᱟᱝ? ᱛᱤᱱᱟᱹᱜ? 10 ᱴᱟᱠᱟ ᱛᱚᱞ᱾ ᱦᱟᱯᱮᱧ ᱫᱟᱬᱟ ᱵᱟᱲᱟ ᱧᱚᱜ ᱞᱮᱜᱮ ᱱᱚᱛᱮ ᱪᱮᱫ ᱠᱟ᱾ ᱪᱮᱫ ᱞᱮᱠᱟ ᱱᱚᱣᱟ ᱫᱚ, ᱪᱮᱫ ᱞᱮᱠᱟ ᱜᱚᱢᱠᱮ? ᱚᱱᱟ ᱛᱟᱞᱟᱝ 40 ᱴᱟᱠᱟ ᱠᱤᱞᱳ᱾ 40 ᱴᱟᱠᱟ ᱠᱤᱞᱳ᱾ ᱟᱪᱪᱷᱟ, ᱴᱷᱤᱠ ᱜᱮᱭᱟ᱾ ᱠᱟᱹᱨᱩᱞᱟ ᱫᱚᱵᱤᱱ ᱪᱮᱫ ᱞᱮᱠᱟ ᱟᱠᱟᱜᱼᱟ? 15 ᱴᱟᱠᱟ ᱯᱩᱣᱟᱹ, ᱢᱟᱱᱮ 60 ᱴᱟᱠᱟ ᱠᱤᱞᱳ ᱠᱟᱹᱨᱩᱞᱟ ᱫᱚ ᱵᱚᱭᱦᱟ᱾ ᱟᱨ ᱱᱚᱛᱮ ᱨᱮ ᱱᱚᱜᱼᱚᱭ ᱠᱚ ᱯᱚᱨᱤᱵᱟ ᱦᱟᱴ ᱜᱮ ᱡᱟᱹᱥᱛᱤ ᱢᱮᱱᱟᱜᱼᱟ᱾ ᱦᱩᱰᱤᱧ ᱫᱷᱟᱨᱟ ᱦᱟᱴ ᱠᱟᱱᱟ, ᱱᱚᱛᱮ ᱵᱚ ᱫᱟᱬᱟ ᱯᱩᱨᱟᱹᱣ ᱠᱮᱜᱼᱟ ᱚᱱᱛᱮ ᱮᱱᱮ ᱮᱱᱮ᱾ ᱟᱨ ᱱᱮᱛᱮ ᱱᱚᱜᱼᱚ ᱱᱚᱣᱟ ᱯᱟᱥᱴᱟ ᱪᱮᱫ ᱠᱚᱠᱚ ᱦᱟᱴ ᱠᱟᱱᱟ, ᱱᱚᱛᱮ ᱵᱚ ᱧᱮᱞ ᱧᱚᱜᱟ᱾ ଆଉ ଚାଲିଛି? ᱦᱚᱸ᱾ ᱟᱪᱪᱷᱟ, ᱱᱚᱜᱼᱚ ᱛᱮᱵᱚ ᱧᱮᱞ ᱧᱚᱜ ᱞᱮᱜᱮ᱾ ᱵᱮᱸᱜᱟᱲ ᱫᱚ ᱪᱟᱵᱟᱭᱮᱱᱟ? ᱦᱮᱸ, ᱦᱮᱸ᱾ ᱟᱨ ᱱᱟᱛᱮ ᱨᱮᱱᱟᱜ ᱤᱭᱟᱹ ᱠᱚᱨᱮ ᱠᱚ ᱫᱩᱲᱩᱵ ᱟᱠᱟᱱᱟ, ᱱᱚᱛᱮ ᱨᱮ ᱧᱮᱞ ᱠᱚ᱾ ᱟᱢ ᱫᱚ ᱪᱮᱫ ᱠᱚᱢ ᱠᱤᱨᱤᱧ ᱠᱮᱜᱼᱟ? ᱵᱟᱝ᱾ ᱟᱪᱪᱷᱟ᱾ ᱛᱚ ᱵᱚᱭᱦᱟ ᱠᱚ, ᱠᱤᱨᱤᱧ ᱵᱟᱲᱟ ᱦᱩᱭ ᱠᱮᱜᱼᱟ ᱵᱚ, ᱟᱹᱰᱤᱜᱟᱱ ᱡᱟᱹᱥᱛᱤ ᱫᱚ ᱵᱟᱵᱚ ᱠᱤᱨᱤᱧ ᱞᱮᱜᱼᱟ᱾ ᱠᱤᱨᱤᱧ ᱠᱮᱜᱼᱟ ᱵᱚ ᱠᱟᱹᱣᱨᱟᱹ ᱟᱲᱟᱜ ᱟᱨ ᱠᱟᱹᱨᱩᱭᱞᱟ ᱠᱟᱹᱴᱤᱡ᱾ ᱠᱟᱹᱨᱩᱭᱞᱟ ᱢᱟ ᱟᱹᱰᱤ ᱯᱚᱦᱚᱨ ᱨᱮᱴ ᱜᱮᱭᱟ, 60 ᱴᱟᱠᱟ ᱨᱮᱴ ᱪᱟᱹᱞᱩ ᱟᱠᱟᱱᱟ᱾ ᱟᱨ ᱪᱮᱫ ᱵᱚ ᱠᱤᱨᱤᱧ ᱠᱮᱜᱼᱟ? ᱜᱷᱟᱸᱜᱽᱨᱟ᱾ ᱤᱱᱟᱹ ᱠᱚ ᱠᱤᱨᱤᱧ ᱵᱟᱲᱟ ᱠᱟᱛᱮ ᱵᱚ ᱪᱟᱞᱟᱜ ᱠᱟᱱᱟ᱾ ᱟᱨ ᱱᱮᱜᱼᱮ ᱱᱤᱝᱠᱟᱹ ᱛᱟᱵᱚ ᱯᱩᱲᱤᱭᱟᱹ ᱦᱟᱴ ᱧᱮᱞ ᱢᱟ, ᱟᱹᱰᱤ ᱫᱚ ᱵᱟᱭ ᱥᱮᱬᱟ, ᱦᱩᱰᱤᱧ ᱜᱮᱭᱟ ᱱᱮᱜᱼᱮ ᱛᱚᱨᱟ᱾ ᱚᱸᱰᱮ ᱦᱟᱱᱛᱮ ᱯᱟᱹᱪᱷᱞᱟᱹ ᱥᱮᱫ ᱨᱮᱫᱚ ᱚᱱᱮ ᱡᱟᱦᱟᱸ ᱵᱩᱨᱩ ᱵᱚᱱ ᱧᱮᱞᱮᱫᱼᱟ, ᱚᱱᱟ ᱫᱚ ᱛᱟᱵᱚ ᱱᱟᱦᱟᱜ ᱵᱟᱫᱟᱢ ᱵᱩᱨᱩ ᱠᱟᱱᱟ᱾ ᱟᱨ ᱚᱱᱮ ᱜᱟᱹᱰᱤ ᱠᱚ ᱪᱟᱞᱟᱜ ᱠᱟᱱᱟ ᱵᱚᱥ ᱥᱴᱮᱱᱰ ᱚᱱᱛᱮ ᱫᱚ᱾ ᱫᱮᱞᱟ ᱵᱚᱥ ᱥᱴᱮᱱᱰ ᱥᱮᱫ ᱵᱚ ᱥᱮᱱ ᱦᱤᱡᱩᱜᱼᱟ, ᱟᱫᱚ ᱚᱲᱟᱜ ᱥᱮᱫ ᱵᱚᱱ ᱪᱟᱞᱟᱜᱼᱟ᱾ ᱴᱷᱤᱠ ᱜᱮᱭᱟ, ᱪᱚᱞᱚ ᱵᱚ ᱪᱟᱞᱟᱣ ᱞᱮᱱ ᱜᱮ᱾